ᱡᱚᱦᱟᱨ ᱜᱮ ᱥᱟᱱᱟᱢ ᱠᱚ᱾ ᱯᱳᱭᱞᱳ ᱨᱮ ᱱᱚᱣᱟ ᱵᱷᱤᱰᱤᱭᱳ ᱵᱚᱱ ᱧᱮᱞ ᱞᱮᱜᱮ᱾ ᱱᱚᱣᱟ ᱵᱷᱤᱰᱤᱭᱳ ᱨᱮᱵᱚᱱ ᱧᱮᱞ ᱠᱮᱫᱟ ᱪᱮᱫ ᱞᱮᱠᱟ ᱠᱟᱹᱴᱤᱡ ᱠᱟᱹᱴᱤᱡ ᱦᱟᱹᱠᱩ ᱥᱟᱵ ᱞᱟᱹᱜᱤᱫ ᱪᱟᱨᱟ ᱠᱚ ᱮᱢ ᱠᱮᱫᱟ ᱟᱨ ᱡᱚᱛᱚ ᱦᱟᱹᱠᱩ ᱠᱚ ᱡᱷᱟᱹᱞᱤᱭᱮᱱᱟ᱾ ᱴᱷᱤᱠ ᱱᱚᱝᱠᱟ ᱜᱮ ᱟᱵᱚ ᱟᱹᱫᱤᱵᱟᱹᱥᱤ ᱥᱟᱶ ᱦᱚᱸ ᱦᱩᱭᱩᱜ ᱛᱟᱦᱮᱱ᱾ ᱡᱚᱠᱷᱚᱱ ᱜᱮ ᱤᱞᱮᱠᱥᱚᱱ ᱥᱮᱴᱮᱨᱚᱜᱼᱟ, ᱱᱮᱛᱟ ᱠᱚ ᱟᱹᱛᱩ ᱟᱹᱛᱩ ᱠᱚ ᱦᱤᱡᱩᱜᱼᱟ ᱟᱨ ᱠᱷᱤᱞᱟᱹᱲᱤ ᱠᱚᱫᱚ ᱯᱷᱩᱴᱵᱚᱞ, ᱡᱟᱹᱨᱥᱤ, ᱢᱟᱛᱟᱞ ᱠᱚᱫᱚ ᱦᱟᱺᱰᱤ, ᱯᱟᱹᱣᱨᱟᱹ, ᱪᱟᱠᱷᱱᱟ, ᱟᱭᱳ ᱦᱚᱲ ᱠᱚᱫᱚ ᱞᱩᱜᱽᱲᱤᱡ ᱠᱚ ᱮᱢᱟᱣᱟᱠᱚᱣᱟ ᱟᱨ ᱠᱤᱪᱷᱩ ᱜᱟᱱ ᱴᱟᱠᱟ ᱮᱢ ᱠᱟᱛᱮᱫ ᱠᱚ ᱞᱟᱞᱚᱪ ᱠᱚᱣᱟ ᱟᱨ ᱟᱵᱚᱣᱟᱜ ᱵᱷᱳᱴ ᱠᱚ ᱦᱟᱛᱟᱣᱟ ᱟᱨ 5 ᱵᱚᱪᱷᱚᱨ ᱞᱟᱹᱜᱤᱫ ᱠᱚ ᱡᱷᱟᱹᱞᱤ ᱵᱚᱱᱟ᱾ ᱟᱨ ᱤᱞᱮᱠᱥᱚᱱ ᱡᱤᱛᱟᱹᱣ ᱯᱚᱨᱮ ᱵᱟᱝ ᱫᱚ ᱜᱤᱫᱽᱨᱟᱹ ᱠᱚᱣᱟᱜ ᱥᱤᱠᱠᱷᱟ ᱞᱟᱹᱜᱤᱫ ᱠᱚ ᱨᱚᱲᱮᱫ, ᱵᱟᱝ ᱫᱚ ᱟᱵᱚᱣᱟᱜ ᱦᱮᱞᱛᱷ ᱞᱟᱹᱜᱤᱫ ᱠᱚ ᱨᱚᱲᱮᱫ, ᱵᱟᱝ ᱫᱚ ᱨᱳᱡᱽᱜᱟᱨ ᱞᱟᱹᱜᱤᱫ ᱠᱚ ᱨᱚᱲᱮᱫ, ᱵᱟᱝ ᱫᱚ ᱯᱟᱱᱤ, ᱵᱤᱡᱽᱞᱤ, ᱥᱚᱲᱚᱠ ᱞᱟᱹᱜᱤᱫ, ᱵᱟᱝ ᱫᱚ ᱟᱵᱚ ᱥᱟᱶ ᱱᱟᱦᱟᱪᱟᱨ ᱦᱩᱭᱩᱜ ᱠᱟᱱ ᱨᱮᱠᱚ ᱛᱤᱸᱜᱩᱱ ᱠᱟᱱ, ᱵᱟᱝ ᱫᱚ ᱟᱵᱚᱣᱟᱜ ᱚᱛ ᱦᱟᱥᱟ ᱵᱟᱧᱪᱟᱣ ᱞᱟᱹᱜᱤᱫ ᱠᱚ ᱨᱚᱲᱮᱫ ᱠᱟᱱ᱾ ᱥᱟᱱᱟᱢ ᱦᱚᱲ ᱴᱷᱮᱱᱤᱧ ᱱᱮᱦᱚᱨᱚᱜ ᱠᱟᱱᱟ, ᱠᱤᱪᱷᱩ ᱜᱟᱱ ᱴᱟᱠᱟ ᱯᱚᱭᱥᱟ ᱞᱟᱹᱜᱤᱫ ᱵᱷᱳᱴ ᱫᱚ ᱟᱞᱚᱵᱚᱱ ᱟᱹᱠᱷᱨᱤᱧ ᱢᱟ᱾ ᱡᱚᱦᱟᱨ᱾